ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱯᱩᱨᱟᱹ ᱦᱟᱯᱛᱟ ᱵᱟᱨᱤ ᱠᱚᱨᱮ ᱱᱟᱦᱟᱜ ᱛᱟᱵᱚᱱ᱾ ᱟᱨ ᱦᱟᱯᱛᱟ ᱵᱟᱨᱤ ᱨᱮ ᱢᱤᱫᱴᱟᱝ ᱡᱤᱱᱤᱥ ᱱᱟᱦᱟᱜ ᱛᱟᱵᱚᱱ ᱤᱧ ᱫᱮᱠᱷᱟᱣ ᱟᱵᱚᱱᱟ, ᱥᱮᱫᱟᱭ ᱡᱟᱦᱟᱸ ᱠᱚ ᱦᱚᱨᱚᱜᱮᱫ ᱛᱟᱦᱮᱱ ᱛᱟᱵᱚᱱ, ᱟᱨ ᱚᱱᱟ ᱠᱚᱢᱟ ᱛᱟᱵᱚᱱ ᱞᱳᱯ ᱤᱫᱤᱭᱮᱱᱟ᱾ ᱟᱫᱚ ᱚᱱᱟᱜᱮ ᱱᱟᱦᱟᱜ ᱛᱟᱵᱚᱱ ᱤᱧ ᱫᱮᱠᱷᱟᱣ ᱟᱵᱚᱱ ᱠᱟᱱᱟ ᱛᱮᱦᱮᱧ ᱫᱚ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱚᱱᱟ ᱛᱟᱵᱚᱱᱤᱧ ᱫᱮᱠᱷᱟᱣ ᱟᱵᱚᱱᱟ᱾ ᱟᱨ ᱚᱱᱟ ᱟᱹᱰᱤ ᱠᱚᱢ ᱦᱚᱲ ᱜᱮᱠᱚ ᱤᱭᱩᱡᱮᱜᱼᱟ ᱱᱮᱛᱟᱨ ᱫᱚ, ᱠᱤᱱᱛᱩ ᱚᱱᱟ ᱠᱚ ᱞᱟᱹᱜᱤᱫ ᱛᱮ ᱤᱧ ᱠᱟᱹᱴᱤᱡ ᱛᱟᱵᱚᱱᱤᱧ ᱫᱮᱠᱷᱟᱣᱮᱜᱼᱟ᱾ ᱟᱨ ᱚᱱᱟ ᱫᱚ ᱦᱟᱸᱜ ᱛᱟᱵᱚᱱ ᱦᱩᱭᱩᱜ ᱠᱟᱱᱟ ᱪᱷᱩᱯᱤ᱾ ᱚᱠᱚᱭ ᱠᱚ ᱛᱟᱵᱚᱱ ᱪᱷᱩᱯᱤ ᱯᱮ ᱧᱮᱞ ᱟᱠᱟᱫ ᱠᱷᱟᱱ ᱠᱚᱢᱮᱱᱴ ᱠᱟᱛᱮᱫ ᱛᱟᱵᱚᱱ ᱞᱟᱹᱭ ᱯᱮ᱾ ᱟᱨ ᱚᱠᱟ ᱫᱤᱥᱚᱢ ᱠᱷᱚᱱ ᱱᱚᱣᱟ ᱛᱟᱵᱚᱱ ᱧᱟᱢᱚᱜ ᱠᱟᱱ ᱠᱷᱟᱱ ᱫᱚ ᱟᱹᱰᱤ ᱩᱥᱟᱹᱨᱟ ᱛᱟᱵᱚᱱ ᱠᱚᱢᱮᱱᱴ ᱯᱮ᱾ ᱢᱟ ᱮᱱᱠᱷᱟᱱ ᱚᱱᱟ ᱡᱤᱱᱤᱥ ᱫᱚ ᱱᱟᱦᱟᱜ ᱛᱟᱵᱚᱱ ᱱᱚᱜᱼᱚᱭ, ᱱᱚᱜᱼᱚᱭ᱾ ᱟᱨ ᱱᱚᱣᱟ ᱫᱚ ᱦᱟᱸᱜ ᱛᱟᱵᱚᱱ ᱪᱷᱩᱯᱤ ᱠᱟᱱᱟ᱾ ᱢᱟ ᱮᱱᱠᱷᱟᱱ ᱟᱨ ᱱᱚᱣᱟ ᱫᱚ ᱟᱹᱰᱤ ᱢᱟᱨᱟᱝ ᱮᱱᱟ ᱛᱟᱵᱚᱱ᱾ ᱟᱵᱚᱣᱟᱜ ᱢᱟ ᱛᱟᱵᱚᱱ ᱢᱮᱱ ᱞᱮᱠᱷᱟᱱ ᱦᱩᱰᱤᱧ ᱦᱩᱰᱤᱧ ᱵᱚᱦᱚᱜ ᱛᱟᱵᱚᱱ, ᱚᱱᱟ ᱱᱩᱲᱤᱭᱟᱹ ᱡᱚ ᱠᱚᱨᱮ ᱠᱷᱚᱡᱟᱝ ᱦᱚᱸ ᱛᱟᱵᱚᱱ ᱦᱩᱰᱤᱧ ᱜᱮᱭᱟ᱾ ᱟᱨ ᱡᱟᱦᱟᱸ ᱜᱮ ᱱᱚᱣᱟ ᱵᱚ ᱦᱟᱨᱟᱲ ᱵᱤᱲᱦᱟᱹ ᱞᱮᱜᱮ, ᱫᱮᱠᱷᱤᱭᱟ ᱪᱮᱫ ᱞᱮᱠᱟ ᱵᱚ ᱧᱮᱞᱚᱜ ᱠᱟᱱᱟ, ᱠᱚᱢᱮᱱᱴ ᱠᱟᱛᱮᱫ ᱛᱟᱵᱚᱱ ᱞᱟᱹᱭ ᱯᱮ᱾ ᱟᱨ ᱱᱚᱝᱠᱟ ᱜᱮ ᱛᱟᱵᱚᱱ ᱟᱨᱦᱚᱸ ᱱᱟᱣᱟ ᱱᱟᱣᱟ ᱵᱷᱤᱰᱤᱭᱳ ᱱᱟᱦᱟᱜ ᱛᱟᱵᱚᱱ ᱤᱧ ᱟᱹᱜᱩᱭᱮᱫᱼᱟ ᱥᱟᱱᱟᱢ ᱠᱚᱜᱮ᱾ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱯᱟᱥᱴᱟ ᱥᱮᱫ ᱠᱷᱚᱱ ᱥᱟᱹᱜᱩᱱ ᱫᱟᱨᱟᱢ ᱟᱨᱦᱚᱸ ᱫᱩᱥᱨᱟᱹ ᱛᱮ᱾ ᱟᱨ ᱚᱠᱚᱭ ᱠᱚ ᱛᱟᱵᱚᱱ ᱯᱮ ᱱᱟᱣᱟ ᱠᱷᱟᱱ ᱱᱚᱣᱟ ᱪᱮᱱᱮᱞ ᱨᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵᱽ ᱛᱟᱵᱚᱱ ᱟᱞᱚ ᱯᱮ ᱦᱤᱲᱤᱧᱟ᱾ ᱢᱟ ᱛᱚᱵᱮ ᱥᱟᱱᱟᱢ ᱠᱚᱜᱮ ᱡᱚᱦᱟᱨ ᱜᱮ᱾ ᱟᱨ ᱱᱚᱣᱟ ᱵᱚ ᱦᱚᱨᱚᱜ ᱩᱛᱟᱹᱨ ᱞᱮᱜᱮ᱾ ᱟᱨ ᱱᱚᱜᱼᱚᱭ ᱛᱟᱵᱚᱱ ᱪᱮᱫ ᱞᱮᱠᱟ ᱛᱟᱵᱚᱱᱤᱧ ᱧᱮᱞᱚᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱵᱚᱞᱚᱱ ᱠᱟᱱᱟ ᱱᱚᱜᱼᱚᱭ᱾ ᱟᱨ ᱟᱵᱚᱣᱟᱜ ᱰᱮᱨᱟ ᱛᱟᱵᱚᱱ ᱱᱚᱜᱼᱚᱭ ᱧᱤᱨ ᱵᱟᱹᱜᱤᱭᱟᱠᱟᱫ ᱵᱚᱱᱟ ᱠᱚ᱾ ᱱᱤᱭᱟᱹ ᱵᱟᱨᱥᱤᱧ ᱛᱟᱦᱮᱱ ᱵᱟᱹᱵᱩ ᱛᱟᱹᱠᱤᱱ ᱛᱟᱦᱮᱱ ᱡᱟᱦᱟᱸ ᱵᱚ ᱧᱮᱞᱮᱫ ᱠᱤᱱ ᱛᱟᱦᱮᱱ, ᱟᱨ ᱩᱱᱠᱤᱱ ᱫᱚ ᱢᱟᱢᱟ ᱚᱲᱟᱜ ᱠᱤᱱ ᱩᱴᱷᱟᱹᱣᱮᱱᱟ ᱛᱟᱵᱚᱱ᱾ ᱟᱨ ᱚᱱᱛᱮ ᱫᱤᱥᱚᱢ ᱢᱟ ᱱᱟᱦᱟᱜ ᱯᱩᱨᱟᱹ ᱡᱳᱨᱮ ᱫᱟᱜᱮᱜᱼᱟᱭ ᱥᱮ, ᱟᱫᱚ ᱚᱱᱛᱮ ᱨᱮ ᱢᱤᱫ ᱫᱷᱟᱣ ᱛᱟᱵᱚᱱ ᱨᱚᱡᱚ ᱨᱮ ᱵᱟᱹᱠᱤᱱ ᱯᱮᱲᱟ ᱟᱠᱟᱱᱟ, ᱚᱱᱟ ᱠᱷᱟᱹᱛᱤᱨ ᱛᱮᱠᱤᱱ ᱪᱟᱞᱟᱣᱮᱱᱟ ᱛᱟᱵᱚᱱ᱾ ᱟᱨ ᱴᱷᱤᱠ ᱜᱮᱭᱟ ᱛᱚᱵᱮ᱾ ᱟᱨ ᱱᱚᱣᱟ ᱱᱟᱦᱟᱜ ᱛᱟᱵᱚᱱ ᱧᱟᱢᱚᱜ ᱠᱟᱱᱟ ᱛᱟᱵᱚᱱ ᱟᱵᱚ ᱴᱟᱴᱟ ᱦᱟᱴ ᱨᱮ᱾ ᱟᱨ ᱱᱚᱣᱟ ᱨᱮᱱᱟᱝ ᱜᱚᱱᱚᱝ ᱫᱚ ᱦᱟᱸᱜ ᱛᱟᱵᱚᱱ 280 ᱴᱟᱠᱟ ᱱᱟᱦᱟᱜ ᱛᱟᱵᱚᱱ᱾ ᱞᱮ ᱰᱷᱮᱨ ᱜᱮ ᱛᱟᱵᱚᱱ, ᱯᱮᱭᱟᱨ ᱫᱚ ᱟᱹᱰᱤ ᱜᱟᱱ ᱤᱫᱤ ᱠᱟᱜᱼᱟ, ᱢᱟᱱᱮ ᱠᱚᱢ ᱦᱩᱭ ᱟᱠᱟᱱᱟ᱾ ᱟᱨ ᱱᱚᱣᱟ ᱫᱚ ᱟᱵᱚ ᱢᱟ ᱱᱟᱦᱟᱜ ᱵᱟᱵᱚ ᱠᱤᱨᱤᱧᱟ, ᱛᱟᱞᱟ ᱫᱟ ᱱᱟᱦᱟᱜ ᱠᱤᱨᱤᱧ ᱟᱠᱟᱫ ᱱᱟᱦᱟᱜ ᱛᱟᱵᱚᱱ ᱱᱚᱜᱼᱚᱭ᱾ ᱢᱟ ᱮᱱᱠᱷᱟᱱ, ᱟᱨ ᱤᱧ ᱛᱟᱱ ᱯᱩᱨᱟᱹ ᱩᱫᱽᱜᱟᱹᱨ ᱛᱮ 12ᱧ ᱵᱟᱡᱟᱣ ᱪᱟᱵᱟᱭᱮᱱᱟ, ᱱᱚᱜᱼᱚ ᱱᱚᱝᱠᱟ᱾ ᱟᱨ ᱱᱚᱣᱟ ᱱᱟᱦᱟᱜ ᱛᱟᱵᱚᱱ ᱴᱷᱤᱠ ᱜᱮᱭᱟ, ᱥᱟᱱᱟᱢ ᱠᱚᱜᱮ ᱟᱨᱦᱚᱸ ᱱᱚᱝᱠᱟ ᱜᱮ ᱛᱟᱵᱚᱱ ᱡᱚᱯᱲᱟᱣ ᱛᱟᱦᱮᱱ ᱯᱮ᱾ ᱢᱟ ᱮᱱᱠᱷᱟᱱ ᱱᱚᱣᱟ ᱪᱮᱱᱮᱞ ᱨᱮ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱛᱟᱵᱚᱱ ᱤᱧ ᱟᱹᱜᱩᱭᱮᱫᱼᱟ᱾ ᱥᱟᱱᱟᱢ ᱠᱚᱜᱮ ᱡᱚᱦᱟᱨ ᱜᱮ᱾ ᱰᱤᱭᱩᱴᱤ ᱥᱟᱭᱤᱰ ᱨᱮᱜᱮ ᱱᱟᱦᱟᱜ ᱛᱟᱵᱚᱱ ᱢᱮᱱᱟᱜ ᱟᱠᱟᱫ ᱵᱚᱱᱟ᱾ ᱟᱨ ᱛᱮᱦᱮᱧ ᱴᱟᱭᱤᱢ ᱫᱚ ᱱᱟᱦᱟᱜ ᱛᱟᱵᱚᱱ ᱦᱩᱭᱩᱜ ᱠᱟᱱᱟ 1:30᱾ ᱟᱨ ᱫᱮᱠᱷᱭᱟ, ᱢᱤᱫ ᱦᱚᱲ ᱦᱤᱡᱩᱜ ᱨᱮᱱᱟᱜ ᱢᱮᱱᱟᱜ ᱟᱠᱟᱫ, ᱟᱫᱚ ᱩᱱᱤ ᱜᱮᱵᱚ ᱛᱟᱺᱜᱤ ᱟᱠᱟᱫᱮᱭᱟ᱾ ᱟᱨ ᱴᱷᱤᱠ ᱜᱮᱭᱟ ᱛᱚᱵᱮ, ᱟᱨ ᱱᱚᱜᱼᱚ ᱱᱚᱝᱠᱟ ᱯᱩᱨᱟᱹ ᱥᱩᱭᱛᱟᱹᱢ ᱠᱚ ᱛᱟᱵᱚᱱ ᱡᱚᱢ ᱦᱩᱭᱩᱜ ᱠᱟᱱᱟ᱾ ᱢᱤᱢᱤᱫᱴᱟᱜ ᱫᱤᱥᱚᱢ ᱨᱮᱫᱚ ᱱᱟᱦᱟᱜ ᱥᱩᱭᱛᱟᱹᱢ ᱠᱚ ᱢᱮᱱᱟ, ᱟᱨ ᱟᱵᱚ ᱫᱤᱥᱚᱢ ᱫᱚ ᱯᱤᱡᱩᱲᱤ ᱵᱚ ᱢᱮᱱᱮᱫᱼᱟ ᱱᱚᱜᱼᱚᱭ᱾ ᱢᱟ ᱟᱨ ᱱᱚᱣᱟ ᱪᱮᱫ ᱞᱮᱠᱟ ᱱᱟᱦᱟᱜ ᱛᱟᱵᱚᱱ ᱱᱟᱦᱟᱜ ᱵᱩᱡᱷᱟᱹᱜ ᱠᱟᱱᱟ, ᱡᱚᱢ ᱧᱚᱜ ᱞᱮᱜᱮ᱾ ᱯᱩᱨᱟᱹ ᱦᱮᱲᱮᱢ ᱜᱮᱭᱟ ᱛᱟᱵᱚᱱ᱾ ᱢᱟ ᱮᱱᱠᱷᱟᱱ, ᱟᱨ ᱫᱟᱨᱮ ᱫᱚ ᱱᱟᱦᱟᱜ ᱛᱟᱵᱚᱱ ᱱᱚᱜᱼᱚ ᱱᱚᱰᱮ᱾ ᱟᱨ ᱱᱚᱜᱼᱚ ᱱᱚᱛᱮ ᱨᱮ ᱛᱟᱵᱚᱱ ᱱᱩᱭ ᱯᱩᱨᱟᱹᱭ, ᱢᱟᱱᱮ, ᱦᱟᱯᱟ ᱥᱟᱵ ᱠᱟᱛᱮ ᱞᱮ ᱯᱤᱴᱷᱟᱹᱣᱮᱫᱼᱟᱭ᱾ ᱟᱨ ᱴᱷᱤᱠ ᱜᱮᱭᱟ ᱛᱟᱵᱚᱱ, ᱛᱮᱦᱮᱧ ᱫᱚ ᱱᱟᱦᱟᱜ ᱟᱵᱚ ᱫᱚ ᱦᱟᱯᱛᱟ ᱵᱟᱨᱤ ᱠᱟᱱᱟ ᱱᱟᱦᱟᱜ ᱛᱟᱵᱚᱱ, ᱥᱚᱱᱤᱵᱟᱨ᱾ ᱥᱚᱱᱤᱵᱟᱨ ᱦᱟᱴ ᱠᱟᱱᱟ ᱱᱟᱦᱟᱜ, ᱟᱫᱚ ᱟᱹᱣᱨᱤ ᱵᱚ ᱪᱟᱞᱟᱜᱼᱟ, ᱫᱮᱠᱷᱭᱟ ᱦᱟᱴ ᱠᱟᱱᱟ, ᱪᱟᱞᱟᱣ ᱞᱮᱱ ᱜᱮᱵᱚ ᱚᱲᱟᱜ ᱛᱟᱵᱚᱱ ᱱᱟᱦᱟᱜ᱾ ᱴᱷᱤᱠ ᱜᱮᱭᱟ ᱛᱚᱵᱮ, ᱟᱨ ᱫᱮᱠᱷᱭᱟ, ᱟᱨ ᱱᱟᱦᱟᱜ ᱛᱟᱵᱚᱱ ᱫᱮᱠᱷᱟᱣ ᱵᱚᱱᱟ ᱪᱮᱫ ᱠᱚ᱾ ᱱᱚᱜᱼᱚᱭ ᱱᱟᱦᱟᱜ ᱛᱟᱵᱚᱱ, ᱱᱚᱜᱼᱚ ᱱᱚᱣᱟ ᱠᱚᱫᱚ ᱵᱟᱠᱥᱚ ᱠᱟᱱᱟ ᱛᱟᱵᱚᱱ, ᱱᱚᱜᱼᱚᱭ ᱡᱟᱦᱟᱸ ᱵᱚᱱ ᱧᱮᱞ ᱫᱟᱲᱮᱭᱟᱜ ᱠᱟᱱᱟ ᱱᱚᱜᱼᱚᱭ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ ᱡᱮᱢᱠᱳ ᱠᱟᱹᱴᱷᱤ, ᱡᱮᱢᱠᱳ ᱠᱟᱹᱴᱷᱤ ᱠᱳᱢᱯᱟᱱᱤ ᱨᱮᱱᱟᱜ ᱱᱟᱦᱟᱜ ᱛᱟᱵᱚᱱ᱾ ᱟᱨ ᱟᱵᱚᱣᱟᱜ ᱫᱚ ᱛᱟᱵᱚᱱ ᱱᱟᱦᱟᱜ ᱦᱟᱱᱮ ᱦᱟᱱᱛᱮ ᱨᱮ, ᱦᱟᱱᱮ ᱦᱟᱱᱛᱮ ᱨᱮ ᱧᱮᱞᱚᱜ ᱠᱟᱱᱟ᱾ ᱟᱨ ᱟᱵᱚᱣᱟᱜ ᱫᱚ ᱞᱚᱜᱤᱝ ᱠᱚᱫᱚ ᱛᱟᱵᱚᱱ ᱪᱟᱵᱟ ᱟᱠᱟᱱᱟ᱾ ᱟᱨ ᱱᱚᱜᱼᱚ ᱱᱚᱣᱟ ᱠᱚᱫᱚ ᱯᱩᱨᱟᱹ ᱛᱟᱠᱚ ᱟᱠᱚ ᱪᱟᱹᱞᱩ ᱟᱠᱟᱱᱟ ᱛᱟᱠᱚ, ᱞᱚᱜᱤᱝᱚᱜ ᱠᱟᱱᱟ ᱟᱨ ᱯᱷᱳᱴᱳ ᱯᱷᱳᱴᱳ ᱛᱮᱠᱚ ᱩᱴᱷᱟᱹᱣᱮᱫᱼᱟ ᱠᱚ᱾ ᱛᱟᱦᱞᱮ ᱛᱮᱢᱟ ᱠᱚ ᱵᱷᱟᱜᱟᱣ ᱠᱟᱱᱟ ᱠᱚ ᱛᱟᱵᱚᱱ ᱯᱷᱳᱴᱳ ᱩᱴᱷᱟᱹᱣ ᱢᱟ᱾ ᱟᱨ ᱯᱷᱳᱴᱳ ᱩᱴᱷᱟᱹᱣ ᱡᱚᱠᱷᱚᱱ ᱛᱟᱵᱚᱱᱤᱧ ᱫᱮᱠᱷᱟᱣ ᱵᱚᱱᱟ ᱢᱤᱫ ᱫᱤᱱ᱾ ᱟᱨ ᱱᱚᱣᱟ ᱪᱮᱱᱮᱞ ᱨᱮ ᱛᱟᱵᱚᱱ ᱥᱚᱫᱟᱲᱮ ᱛᱚᱸᱜᱮ ᱨᱮᱜᱮ ᱛᱟᱵᱚᱱ ᱛᱟᱦᱮᱱ ᱯᱮ᱾ ᱢᱮᱱᱠᱷᱟᱱ ᱫᱮᱠᱷᱟᱣ ᱵᱚᱱ ᱱᱟᱦᱟᱜ ᱤᱧ ᱪᱮᱫ ᱞᱮᱠᱟ ᱠᱚ ᱞᱚᱜᱤᱝ ᱟᱠᱚ ᱟᱨ ᱪᱮᱫ ᱞᱮᱠᱟ ᱯᱷᱳᱴᱳ ᱠᱚ ᱩᱴᱷᱟᱹᱣ ᱟᱠᱚ᱾ ᱟᱨ ᱢᱟᱞ ᱱᱟᱦᱟᱜ ᱛᱟᱵᱚᱱ ᱱᱟᱦᱟᱜ ᱤᱧ ᱫᱮᱠᱷᱟᱣ ᱧᱚᱜ ᱟᱵᱚᱱᱟ ᱱᱚᱜᱼᱚᱭ ᱱᱚᱛᱮ ᱨᱮ᱾ ᱟᱨ ᱱᱚᱣᱟ ᱫᱚ ᱟᱨᱦᱚᱸ ᱜᱚᱴᱟ ᱵᱟᱠᱥᱚ ᱵᱟᱠᱚ ᱚᱞ ᱟᱠᱟᱫᱼᱟ, ᱟᱹᱰᱤ ᱠᱚᱢ ᱠᱚ ᱚᱞ ᱟᱠᱟᱫᱼᱟ᱾ ᱱᱚᱰᱮ ᱱᱟᱦᱟᱜ ᱛᱟᱵᱚᱱ ᱵᱚᱠᱥ ᱱᱚᱢᱵᱚᱨ ᱛᱟᱦᱮᱸᱭᱮᱱᱟ 13, ᱟᱨ ᱱᱚᱜᱼᱚ ᱱᱚᱛᱮ ᱱᱟᱦᱟᱜ ᱵᱳᱨᱮᱞ ᱱᱚᱢᱵᱚᱨ ᱛᱟᱵᱚᱱ 21᱾ ᱢᱮᱱᱠᱷᱟᱱ ᱟᱨ ᱱᱚᱝᱠᱟ ᱜᱮ ᱱᱚᱣᱟ ᱠᱚ ᱚᱞ ᱟᱠᱚ, ᱟᱨᱦᱚᱸ ᱟᱹᱰᱤᱜᱟᱱ ᱚᱱᱟ ᱞᱳᱠᱮᱥᱚᱱ ᱠᱚᱦᱚᱸ ᱚᱞ ᱦᱩᱭᱩᱜᱼᱟ᱾ ᱱᱚᱜᱼᱚ ᱱᱚᱛᱮ ᱨᱮ ᱱᱚᱜᱼᱚᱭ ᱪᱮᱫ ᱞᱮᱠᱟ ᱚᱞ ᱟᱠᱟᱱᱟ ᱛᱟᱵᱚᱱ ᱚᱱᱠᱟ ᱱᱚᱜᱼᱚᱭ᱾ ᱟᱨ ᱱᱚᱣᱟ ᱮᱠᱷᱮᱱ ᱵᱟᱠᱥᱚ ᱠᱟᱱᱟ ᱛᱟᱵᱚᱱ ᱱᱚᱜᱼᱚᱭ ᱯᱩᱨᱟᱹ᱾ ᱱᱚᱣᱟ ᱠᱮᱢᱯ ᱨᱮ ᱰᱤᱭᱩᱴᱤ ᱫᱚ ᱛᱟᱵᱚᱱ ᱱᱚᱜᱼᱚ ᱱᱚᱣᱟ ᱠᱚ, ᱱᱚᱣᱟ ᱵᱟᱠᱥᱚ ᱠᱚ ᱞᱚᱜᱤᱝᱚᱜᱼᱟ, ᱯᱷᱳᱴᱳᱜᱼᱟ᱾ ᱟᱨ ᱱᱚᱰᱮ ᱫᱩᱱᱤᱭᱟᱹ ᱢᱟᱯᱚᱭᱟᱢ, ᱪᱤᱠᱟᱹᱭᱟᱢ, ᱦᱟᱱᱮ ᱦᱟᱱᱛᱮ ᱨᱮ ᱢᱮᱱᱟᱜᱼᱟ ᱟᱨᱦᱚᱸ᱾ ᱢᱟ ᱮᱱᱠᱷᱟᱱ ᱟᱨ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ᱱᱚᱣᱟ ᱪᱮᱱᱮᱞ ᱨᱮ ᱯᱩᱨᱟᱹ ᱛᱟᱵᱚᱱ ᱡᱚᱯᱲᱟᱣ ᱛᱟᱦᱮᱱ ᱯᱮ᱾ ᱡᱚᱦᱟᱨ ᱜᱮ ᱛᱚᱵᱮ᱾ ᱡᱚᱦᱟᱨ ᱜᱮ ᱛᱚᱵᱮ᱾ ᱟᱨ ᱱᱚᱜᱼᱚ ᱱᱚᱣᱟ ᱵᱟᱦᱟ ᱱᱟᱦᱟᱜ ᱛᱟᱵᱚᱱ, ᱩᱲᱤᱭᱟᱹ ᱛᱮᱢᱟ ᱠᱚ ᱢᱮᱱᱟ ᱠᱚ ᱵᱟᱝ ᱜᱳᱞᱟᱯ ᱯᱷᱩᱞ, ᱟᱨ ᱟᱵᱚ ᱫᱚ ᱪᱮᱫ ᱵᱟᱦᱟ ᱵᱚᱱ ᱢᱮᱛᱟᱜᱼᱟ ᱵᱚᱱ ᱱᱚᱜᱼᱚ ᱱᱚᱣᱟ ᱫᱚ? ᱞᱟᱹᱭ ᱯᱮ ᱛᱟᱵᱚᱱ ᱠᱚᱢᱮᱱᱴ ᱠᱟᱛᱮᱫ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ, ᱯᱩᱨᱟᱹ ᱛᱤᱱᱟᱹᱜ ᱱᱟᱯᱟᱭ ᱛᱟᱵᱚᱱ, ᱯᱩᱨᱟᱹ ᱟᱨᱟᱜ ᱜᱮ᱾ ᱟᱫᱚ ᱟᱹᱞᱤᱧᱟᱜ ᱜᱚᱧᱡᱤ ᱥᱟᱞᱟᱜ ᱫᱚ ᱯᱩᱨᱟᱹ ᱛᱟᱵᱚᱱ ᱥᱮᱢ ᱟᱠᱟᱱᱟ ᱱᱟᱦᱟᱜ ᱛᱟᱵᱚᱱ᱾ ᱟᱨ ᱟᱹᱰᱤᱜᱟᱱ ᱛᱟᱵᱚᱱ ᱵᱟᱦᱟ ᱟᱠᱟᱱᱟ ᱱᱚᱜᱼᱚᱭ᱾ ᱱᱚᱜᱼᱚ ᱱᱚᱛᱮ ᱨᱮ ᱢᱤᱫᱴᱟᱝ, ᱟᱨ ᱱᱚᱜᱼᱚ ᱱᱚᱛᱮ ᱨᱮ ᱵᱟᱨᱭᱟ, ᱱᱚᱜᱼᱚ ᱱᱚᱰᱮ ᱢᱤᱫᱴᱟᱝ, ᱟᱨ ᱱᱚᱜᱼᱚᱭ ᱯᱩᱨᱟᱹ ᱠᱚᱰᱷᱚ ᱟᱠᱟᱱ ᱱᱟᱦᱟᱜ ᱛᱟᱵᱚᱱ᱾ ᱟᱨ ᱱᱚᱣᱟ ᱱᱟᱦᱟᱜ ᱛᱟᱵᱚᱱ ᱪᱮᱫ ᱵᱟᱦᱟ, ᱢᱟᱱᱮ ᱥᱟᱱᱛᱟᱲ ᱛᱮ ᱪᱮᱫ ᱱᱟᱦᱟᱜ ᱵᱚ ᱢᱮᱛᱟᱜᱼᱟ ᱵᱚ, ᱪᱮᱫ ᱵᱟᱦᱟ? ᱟᱨ ᱚᱱᱟ ᱜᱮ ᱱᱟᱦᱟᱜ ᱛᱟᱵᱚᱱ ᱠᱚᱢᱮᱱᱴ ᱠᱟᱛᱮ ᱛᱟᱵᱚᱱ ᱞᱟᱹᱭ ᱯᱮ᱾ ᱢᱟ ᱮᱱᱠᱷᱟᱱ ᱟᱨ ᱱᱟᱦᱟᱜ ᱛᱟᱵᱚᱱᱤᱧ ᱫᱮᱠᱷᱟᱣ ᱵᱚᱱᱟ ᱟᱹᱰᱤᱜᱟᱱ ᱵᱟᱦᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱞᱚᱜ ᱨᱮ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ᱾ ᱢᱟ ᱛᱚᱵᱮ ᱡᱚᱦᱟᱨ ᱜᱮ᱾